ᱛᱚ ᱥᱩᱵᱮ ᱥᱩᱵᱮ ᱵᱟᱹᱵᱩ ᱫᱚ ᱚᱱᱛᱮ ᱨᱮ ᱱᱟᱥᱛᱟᱜ ᱠᱟᱱ ᱛᱟᱞᱮᱭᱟ, ᱡᱚᱢ ᱪᱟᱵᱟ ᱴᱷᱤᱠ ᱠᱟᱫᱟᱭ ᱱᱚᱭ᱾ ᱛᱚ ᱡᱚᱛᱚ ᱠᱚᱜᱮ ᱡᱚᱦᱟᱨ, ᱟᱨ ᱢᱤᱫᱴᱤᱡ ᱱᱚᱣᱟ ᱵᱷᱤᱰᱤᱭᱳ ᱨᱮ ᱥᱟᱹᱜᱩᱱ ᱫᱟᱨᱟᱢ᱾ ᱦᱳᱭ, ᱵᱟᱹᱵᱩ ᱫᱚ ᱛᱮᱦᱮᱧ ᱫᱚ ᱥᱠᱩᱞ ᱪᱷᱩᱴᱤ ᱱᱟᱠᱚ, ᱛᱚ ᱥᱮᱛᱟᱜ ᱨᱮ ᱵᱮᱨᱮᱫ ᱠᱟᱱ ᱛᱟᱞᱮᱭᱟ, ᱱᱤᱛᱚᱜ ᱫᱚ ᱱᱟᱥᱛᱟᱜ ᱠᱟᱱᱟ ᱱᱚᱭ᱾ ᱟᱨ ᱟᱞᱮ ᱦᱚᱸ ᱛᱮᱦᱮᱧ ᱫᱚ ᱞᱟᱦᱟ ᱨᱮᱞᱮ ᱥᱟᱹᱛ ᱵᱟᱲᱟᱣ ᱠᱟᱱᱟ, ᱛᱮᱦᱮᱧ ᱫᱚ ᱪᱟᱞᱟᱜ ᱦᱩᱭᱩᱜ ᱞᱟᱹᱜᱤᱫ ᱵᱟᱨᱦᱮ ᱥᱮᱫ, ᱚᱱᱟᱛᱮ ᱫᱚ ᱱᱟᱥᱛᱟ ᱵᱮᱱᱟᱜ ᱠᱟᱱ ᱛᱟᱞᱮᱭᱟ᱾ ᱱᱩᱠᱤᱱ ᱵᱟᱱᱟᱨ ᱠᱩᱲᱤ ᱠᱤᱱ ᱞᱟᱜᱟᱣ ᱠᱟᱱ ᱛᱟᱞᱮᱭᱟ ᱱᱟᱠᱤᱱ᱾ ᱟᱨ ᱞᱟᱞᱛᱟᱱᱛᱤ ᱵᱷᱟᱜᱽ ᱨᱮ ᱫᱤᱫᱤ ᱫᱚ ᱪᱤᱞᱠᱟ ᱨᱩᱴᱤ ᱵᱮᱱᱟᱣ ᱠᱟᱱ ᱛᱟᱞᱮᱭᱟ᱾ ᱪᱤᱞᱠᱟ ᱨᱩᱴᱤ ᱟᱨ ᱱᱚᱛᱮ ᱨᱮ ᱠᱷᱤᱨᱤᱧ ᱪᱚᱸᱫᱟ ᱦᱚᱴᱚ ᱠᱟᱫᱟ ᱱᱚᱜᱼᱚᱭ᱾ ᱮ ᱵᱷᱟᱜᱽᱣᱟᱱ, ᱟᱢᱟᱜ ᱡᱟᱞᱟ ᱫᱚ ᱵᱟᱵᱮᱱ ᱜᱷᱟᱱᱴᱟᱣ ᱠᱟᱱᱟ? ᱩᱱᱟᱹᱜ ᱠᱤᱪᱷᱩ ᱞᱚᱞᱚ ᱠᱟᱱ ᱛᱮ ᱞᱚᱞᱚᱭᱮᱱᱟ ᱛᱤ᱾ ᱚ, ᱚᱱᱟ ᱜᱤᱧ ᱫᱷᱚᱨᱟᱣ ᱦᱚᱴᱚ ᱠᱟᱫ ᱛᱟᱦᱮᱱᱟ᱾ ᱜᱷᱤ ᱞᱟᱜᱟᱣ ᱢᱮ, ᱜᱷᱤ᱾ ᱟᱨᱮ, ᱜᱟᱲᱵᱟᱲ ᱦᱩᱭᱱᱟ, ᱫᱤᱫᱤ ᱫᱚ ᱱᱚᱣᱟ ᱠᱟᱹᱪᱷᱩ ᱢᱟ ᱱᱚᱰᱮ ᱜᱮ ᱵᱟᱹᱜᱤ ᱠᱟᱫ ᱛᱟᱦᱮᱸᱫ᱾ ᱟᱨ ᱡᱚᱴᱮᱫ ᱜᱚᱫ ᱠᱟᱫᱟ, ᱞᱚᱭᱮᱱᱟᱭ᱾ ᱜᱷᱤ ᱞᱟᱜᱟᱣ ᱢᱮ, ᱫᱤᱫᱤ᱾ ᱜᱟᱲᱵᱟᱲ, ᱥᱮᱛᱟᱜ ᱥᱮᱛᱟᱜ ᱜᱟᱲᱵᱟᱲ ᱦᱩᱭᱩᱜ ᱠᱟᱱ ᱛᱟᱞᱮᱭᱟ᱾ ᱟᱨ ᱵᱟᱹᱵᱩ ᱫᱚ ᱥᱠᱮᱴᱤᱝ ᱥᱩᱡ ᱮ ᱦᱚᱨᱚᱜ ᱠᱟᱛᱮ, ᱤᱧ ᱫᱚ ᱥᱮᱛᱟᱜ ᱠᱷᱚᱱ ᱮᱱᱟ᱾ ᱵᱟᱹᱵᱩ ᱟᱨ ᱥᱠᱮᱴᱤᱝ ᱥᱩᱡ ᱦᱚᱨᱚᱜ ᱠᱟᱛᱮ ᱜᱮ ᱱᱩᱭ ᱤᱭᱟᱹ ᱧᱮᱧᱮᱞ ᱠᱟᱱᱟ, ᱯᱷᱳᱱ ᱮ ᱧᱮᱧᱮᱞ ᱠᱟᱱᱟ᱾ ᱪᱟᱞᱟᱣ ᱫᱟᱲᱮᱭᱟᱜ ᱠᱟᱱᱟ ᱥᱮ ᱵᱟᱝ ᱵᱟᱹᱵᱩ? ᱨᱮᱸᱜᱮᱡ ᱪᱮᱫ ᱧᱚᱜ ᱠᱟᱱᱟ ᱦᱟᱱᱮ᱾ ᱦᱮᱸ᱾ ᱦᱟᱱᱛᱮ ᱪᱟᱞᱟᱣ ᱜᱚᱫᱚᱜ ᱢᱮ ᱫᱩ᱾ ᱳ, ᱱᱤᱛᱚᱜ ᱫᱚ ᱨᱮᱰᱤ ᱦᱩᱭ ᱠᱟᱱᱟ ᱱᱚᱜᱼᱚᱭ᱾ ᱟᱨ ᱫᱤᱫᱤ ᱠᱩᱲᱤ ᱫᱚ ᱱᱚᱛᱮ ᱨᱮ ᱫᱩᱲᱩᱵ ᱠᱟᱱ ᱛᱟᱹᱞᱤᱧᱟ᱾ ᱟᱹᱰᱤ ᱵᱷᱟᱵᱽᱱᱟᱭ ᱫᱩᱲᱩᱵ ᱠᱟᱱᱟ᱾ ᱛᱚ ᱨᱮᱰᱤ ᱦᱩᱭ ᱠᱟᱱᱟ, ᱪᱟᱞᱟᱜ ᱠᱟᱱᱟᱞᱮ ᱛᱮᱦᱮᱧ ᱫᱚ ᱵᱳᱞᱯᱩᱨ ᱥᱮᱫ ᱵᱟᱡᱟᱨᱚᱜ᱾ ᱛᱚ ᱚᱱᱟ ᱵᱟᱠᱷᱨᱟ ᱨᱮᱰᱤ ᱦᱩᱭ ᱠᱟᱱᱟ᱾ ᱪᱚᱞᱚ, ᱯᱟᱝᱠᱷᱟ ᱱᱤ ᱚᱯᱷ ᱦᱳ ᱨᱤ ᱦᱮ᱾ ᱛᱚ ᱚᱱᱛᱮ ᱨᱮ ᱠᱟᱦᱟ ᱫᱤᱫᱤ ᱦᱚᱸ ᱦᱮᱡ ᱮᱱᱟ, ᱯᱩᱨᱟᱹ ᱯᱟᱜᱽᱞᱟ ᱴᱷᱤᱠ ᱠᱟᱛᱮ ᱫᱩᱲᱩᱵ ᱠᱟᱱᱟ᱾ ᱦᱟᱱᱛᱮ ᱨᱮ ᱵᱟᱵᱞᱤ, ᱦᱟᱱᱮ ᱚᱱᱛᱮ ᱨᱮ ᱫᱩᱲᱩᱵ ᱴᱷᱤᱠ ᱠᱟᱱᱟᱭ, ᱦᱟᱱᱮ ᱦᱚᱸ ᱟᱹᱰᱤ ᱨᱟᱸᱜᱟᱣ ᱧᱚᱜ᱾ ᱟᱨ ᱞᱮ ᱢᱚᱦᱰᱟᱭᱮᱱᱟ ᱱᱤᱛᱚᱜ ᱫᱚ ᱵᱳᱞᱯᱩᱨ ᱛᱮ᱾ ᱮᱱᱮᱡ ᱦᱚᱸ ᱵᱟᱠᱚ ᱮᱱᱮᱡᱚᱜ ᱠᱟᱱᱟ, ᱠᱷᱟᱹᱞᱤ ᱠᱚ ᱛᱤᱸᱜᱩ ᱠᱟᱱᱟ᱾ ᱫᱟᱸᱥᱟᱭ ᱱᱩᱠᱩ ᱠᱚ ᱞᱟᱜᱟᱣ ᱠᱟᱫᱟ ᱨᱳᱰ ᱨᱮ, ᱚᱱᱮ ᱚᱱᱠᱟ᱾ ᱚᱱᱟ ᱫᱚ ᱡᱟᱹᱥᱛᱤ ᱜᱮ ᱥᱟᱵ ᱠᱟᱱᱟ᱾ ᱵᱟᱨᱭᱟ ᱜᱟᱱ ᱨᱮᱭᱟᱜ᱾ ᱪᱚᱣᱲᱟ ᱧᱚᱜ᱾ ᱚ, ᱱᱤᱛᱚᱜ ᱫᱚᱞᱮ ᱦᱮᱡ ᱥᱮᱴᱮᱨ ᱠᱟᱱᱟ ᱵᱳᱞᱯᱩᱨ᱾ ᱟᱨ ᱥᱤᱣᱲᱤ ᱨᱮ, ᱟᱨ ᱱᱚᱸᱰᱮ ᱤᱭᱟᱹ ᱠᱟᱱᱟ, ᱴᱨᱮᱱ ᱛᱟᱵᱚᱜ ᱠᱟᱱᱟ, ᱛᱚ ᱡᱤᱨᱟᱹᱣ ᱦᱩᱭ ᱠᱟᱱᱟ᱾ ᱛᱤᱱᱟᱹᱜ ᱜᱷᱟᱹᱲᱤᱡ ᱦᱟᱸᱜ ᱛᱟᱵᱚᱜᱼᱟ ᱚᱱᱟ ᱴᱨᱮᱱ? ᱟᱹᱰᱤ ᱛᱟᱭᱱᱚᱢ ᱨᱮ ᱢᱮᱱᱟᱜ ᱞᱮᱭᱟ ᱟᱞᱮ ᱫᱚ᱾ ᱚᱱᱛᱮ ᱨᱮ ᱯᱩᱨᱟᱹ ᱟᱸᱜᱚᱵ ᱫᱟᱱᱤ ᱵᱟᱭ ᱡᱟᱹᱯᱤᱫ ᱵᱷᱟᱜᱟᱣ ᱠᱟᱱᱟ᱾ ᱟᱹᱰᱤ ᱦᱚᱲ ᱠᱤᱱ ᱥᱟᱦᱟᱜ ᱠᱟᱱᱟ᱾ ᱥᱟᱦᱟᱜ ᱠᱮᱫᱟᱭ᱾ ᱟᱨ ᱦᱟᱱᱛᱮ ᱨᱮ ᱵᱟᱵᱞᱤ ᱦᱚᱸ ᱟᱹᱰᱤ ᱯᱟᱨᱮᱥᱟᱱ ᱮ ᱫᱩᱲᱩᱵ ᱠᱟᱱᱟ᱾ ᱫᱩᱲᱩᱵ ᱛᱟᱠᱟᱣ ᱠᱟᱱᱟᱞᱮ, ᱛᱤᱱᱟᱹᱜ ᱜᱷᱟᱹᱲᱤᱡ ᱦᱟᱸᱜ ᱡᱟᱢ ᱠᱚᱜᱼᱟ᱾ ᱟᱨ ᱦᱟᱱᱮ ᱪᱚᱴ ᱨᱮ ᱨᱳᱰ ᱵᱮᱱᱟᱣ ᱠᱟᱱᱟ, ᱛᱤᱱᱟᱹᱜ ᱫᱤᱱ ᱠᱷᱚᱱ, 10 ᱵᱚᱪᱷᱚᱨ ᱜᱟᱱ ᱤᱱᱠᱟ ᱜᱤᱧ ᱧᱮᱞᱮᱫ ᱠᱟᱱᱟ᱾ ᱡᱟᱵ ᱯᱷᱟᱭᱱᱟᱞᱤ ᱡᱟᱢ ᱠᱷᱩᱞᱟᱹᱣ ᱮᱱᱟ, ᱟᱨ ᱱᱤᱛᱚᱜ ᱫᱚᱞᱮ ᱪᱟᱞᱟᱜ ᱠᱟᱱᱟ᱾ ᱚᱱᱠᱟ रेलवे पटरी के बीच में गाड़ी रुक जाती है ना, तो हमको बहुत डर लगता है। ᱜᱟᱹᱞᱛᱤ ᱛᱮ ᱦᱮᱡ ᱮᱱᱟ᱾ ᱵᱟᱝ ᱦᱤᱡᱩᱜᱼᱟ ᱦᱮᱡ ᱫᱚ᱾ ᱚᱱᱠᱟ ᱛᱤᱸᱜᱩ ᱞᱮᱱᱠᱷᱟᱱ ᱵᱚᱛᱚᱨ ᱜᱮ ᱯᱩᱨᱟᱹ ᱦᱟᱸᱜ᱾ ᱪᱟᱹᱞᱩ ᱠᱟᱱᱟ ᱦᱟᱸᱜ, ᱟᱹᱰᱤ ᱡᱟᱢ ᱦᱟᱸᱜ ᱱᱤᱛᱚᱜ ᱦᱮᱡ ᱜᱮ᱾ ᱧᱮᱞ ᱜᱚᱫᱟ ᱯᱮ᱾ ᱛᱷᱟᱱᱟ ᱜᱮ ᱚᱸᱰᱮ᱾ ᱛᱚ ᱯᱷᱟᱭᱱᱟᱞᱤ ᱥᱮᱴᱮᱨ ᱱᱟᱞᱮ ᱵᱳᱞᱯᱩᱨ ᱨᱮᱭᱟᱜ ᱫᱚ ᱥᱳᱱᱟᱡᱷᱩᱨᱤ ᱦᱟᱴ, ᱟᱨ ᱯᱩᱨᱟᱹ ᱠᱷᱟᱹᱞᱤ ᱠᱷᱟᱹᱞᱤ᱾ ᱛᱚ ᱠᱚᱱᱯᱷᱤᱭᱩᱡᱽ ᱠᱟᱱᱟᱞᱮ ᱞᱟᱜᱟᱜ ᱠᱟᱱᱟ ᱥᱮ ᱵᱟᱝ, ᱦᱟᱱᱮ ᱦᱟᱱᱛᱮ ᱛᱷᱚᱲᱟ ᱵᱚᱦᱩᱛ ᱵᱷᱤᱲ ᱧᱮᱞᱚᱜ ᱠᱟᱱᱟ, ᱦᱟᱱᱮ ᱦᱟᱱᱛᱮ ᱚᱱᱛᱮ ᱜᱮᱞᱮ ᱪᱟᱞᱟᱜ ᱟᱞᱮ ᱧᱮᱞᱟ᱾ ᱟᱨ ᱨᱟᱥᱛᱟ ᱦᱚᱸᱞᱮ ᱛᱤᱦᱤᱧ ᱞᱮ ᱟᱫ ᱱᱟ, ᱟᱭᱢᱟ ᱫᱤᱱ ᱵᱟᱫ ᱞᱮ ᱦᱤᱡᱩᱜ ᱠᱟᱱᱛᱮ, ᱛᱚ ᱩᱞᱴᱟᱹ ᱱᱟᱠᱷᱟ ᱛᱮᱞᱮ ᱦᱮᱡ ᱮᱱᱟ, ᱚᱱᱟᱛᱮ ᱟᱹᱰᱤ ᱠᱚᱱᱯᱷᱤᱭᱩᱡᱽ ᱦᱮᱱᱟᱜ ᱞᱮᱭᱟ ᱚᱠᱟ ᱠᱚᱨᱮ ᱪᱮᱫ ᱵᱟᱝ᱾ ᱯᱤᱪᱷᱞᱮ ᱥᱟᱞ ᱵᱟᱞᱮ ᱦᱮᱡ ᱞᱮᱱᱟ ᱥᱮ, ᱚᱱᱟᱛᱮ ᱚᱱᱠᱟᱭᱮᱱᱟ᱾ 22 ᱨᱮᱢᱟ ᱵᱟᱠᱷᱟᱡ ᱠᱷᱩᱵ ᱞᱮ ᱦᱮᱡ ᱞᱮᱱᱟ᱾ ᱦᱮᱸ, ᱤᱫᱷᱟᱨ ᱵᱷᱤ ᱛᱚ ᱨᱮᱦᱛᱟ ᱥᱮ ᱦᱟᱱᱛᱮ ᱠᱷᱚᱡ ᱵᱚ ᱦᱮᱡ ᱠᱟᱱ ᱛᱮ ᱵᱟᱝ ᱵᱩᱡᱩᱜ ᱠᱟᱱᱟ, ᱠᱚᱱᱯᱷᱤᱭᱩᱡᱽ ᱦᱳ ᱜᱟᱭᱟ ᱯᱩᱨᱟ᱾ नहीं, नहीं, कम ही लगाया है। मतलब वो ना सैटरडे और संडे को ज़्यादा भीड़ रहता है। ᱦᱳᱭ ᱛᱚ, ᱥᱮᱴᱟᱨᱰᱮ ᱥᱟᱱᱰᱮ ᱵᱷᱤᱲᱚᱜᱼᱟ᱾ ᱦᱮᱡ ᱵᱟᱲᱟ ᱟᱠᱟᱱ ᱞᱮ ᱥᱮ ᱡᱟᱵ ᱛᱚ ᱠᱷᱟᱹᱞᱤ ᱥᱮᱴᱟᱨᱰᱮ ᱥᱟᱱᱰᱮ ᱜᱮ ᱛᱚ ᱯᱩᱨᱟ ᱵᱷᱤᱲ ᱨᱮᱦᱛᱟ ᱦᱮ, ᱤᱥᱤᱞᱤᱭᱮ ᱚᱨ ᱠᱚᱱᱯᱷᱤᱭᱩᱡᱚᱱ ᱦᱮ᱾ ᱧᱮᱞ ᱠᱟᱜ ᱞᱮᱜᱮ ᱞᱮ ᱪᱮᱫ ᱠᱚ ᱚᱠᱟ ᱠᱚᱨᱮ ᱠᱚ ᱫᱚᱠᱟᱱ ᱠᱟᱜᱼᱟ᱾ ᱦᱮᱸ? ᱯᱩᱨᱟᱹ ᱦᱟᱱᱛᱮ ᱦᱚᱸ ᱵᱟᱡᱟᱨ ᱫᱚ ᱛᱟᱦᱮᱱ ᱜᱮᱭᱟ, ᱥᱚᱱᱤᱵᱟᱨ ᱫᱤᱱ ᱫᱚ ᱛᱟᱦᱮᱱᱟ᱾ ᱟᱨ ᱤᱫᱷᱟᱨ ᱯᱩᱨᱟᱹ ᱞᱟᱜᱟ ᱛᱮ, ᱫᱟᱜ ᱫᱚ ᱞᱟᱦᱟ ᱫᱚ ᱵᱟᱝ ᱦᱤᱡᱩᱜ ᱠᱟᱱ ᱛᱟᱦᱮᱸᱱ ᱛᱮ ᱫᱚ᱾ ᱱᱚᱣᱟ ᱫᱟᱜ ᱫᱚ ᱵᱟᱝ ᱦᱤᱡᱩᱜ ᱠᱟᱱ ᱛᱟᱦᱮᱸᱱ᱾ ᱱᱤᱭᱟᱹ ᱫᱷᱟᱣ ᱫᱚ नहीं, शायद इस मौसम में पहले कभी नहीं आया है, इसीलिए। ᱫᱟᱜ ᱟᱹᱰᱤ ᱢᱚᱡᱽ, ᱦᱮᱸ᱾ ᱟᱨ ᱱᱤᱭᱟᱹ ᱢᱳᱥᱚᱢ ᱨᱮᱫᱚ ᱯᱮᱦᱞᱮ ᱠᱟᱵᱷᱤ ᱵᱟᱞᱮ ᱦᱮᱡ ᱵᱟᱲᱟ ᱟᱠᱟᱱ ᱛᱟᱦᱮᱱᱟ, ᱛᱚ ᱚᱱᱠᱟᱛᱮ ᱫᱟᱜ ᱠᱚ ᱢᱚᱡᱽ ᱜᱮ ᱤᱭᱟᱹᱜ ᱠᱟᱱᱟ᱾ पूरा नहीं तो इधर भीड़ और नाचने वाला सब भी। और ᱜᱟᱲᱵᱟᱲ ᱦᱩᱭᱱᱟ, ᱛᱮᱦᱮᱧ ᱫᱚ ᱦᱟᱹᱴᱤᱭᱟᱹ ᱵᱟᱠᱚ ᱞᱟᱜᱟᱣ ᱠᱟᱜᱼᱟ, ᱛᱚ ᱚᱱᱟᱛᱮ ᱫᱟᱠᱟ ᱞᱮ ᱡᱚᱢ ᱞᱟᱦᱟᱭᱟ ᱟᱨ ᱤᱱᱟᱹ ᱵᱟᱫ ᱫᱚᱠᱟᱱ ᱨᱮ ᱪᱟᱞᱟᱜ ᱦᱩᱭᱩᱜᱼᱟ ᱦᱟᱸᱜ᱾ ᱟᱨ ᱵᱟᱠᱷᱟᱱ ᱱᱤᱭᱟᱹ ᱠᱚᱨᱮ ᱦᱚᱸ ᱯᱩᱨᱟᱹ ᱵᱷᱤᱲ ᱛᱟᱦᱮᱸ ᱠᱚᱜᱼᱟ ᱥᱮ, ᱮᱱᱮᱡ ᱣᱟᱞᱮ ᱥᱚᱵ ᱵᱷᱤᱲ ᱨᱮᱦᱛᱤ ᱦᱮᱸ᱾ हाँ, वो तो हम देख सकते हैं। तो दुकान में भी अगर वही चीज़ मिल जाता है तो ना। ᱤᱭᱟᱹ ᱦᱩᱭᱱᱟ, ᱠᱩᱞᱤ ᱠᱟᱛᱮ ᱵᱟᱞᱮ ᱦᱮᱡ ᱞᱮᱱᱟ, ᱚᱱᱟᱛᱮ ᱵᱤᱨᱮᱱᱫᱟᱨ ᱞᱟᱹᱭ ᱠᱟᱜ ᱞᱮᱭᱟᱭ ᱞᱟᱜᱟᱣ ᱦᱚᱪᱚᱭ, ᱚᱱᱟᱛᱮ ᱞᱮ ᱦᱮᱡ ᱠᱟᱱᱟ᱾ ᱵᱟᱹᱴᱤ ᱢᱮ, ᱜᱟᱝᱠᱷᱟ ᱵᱟᱹᱴᱤ ᱠᱟᱱᱟ᱾ ᱛᱚ ᱵᱟᱝ ᱦᱩᱭ ᱞᱮᱱᱟ ᱤᱭᱟᱹ, ᱵᱟᱡᱟᱨ ᱯᱩᱨᱟᱹ ᱠᱷᱟᱹᱞᱤ ᱠᱷᱟᱹᱞᱤ ᱜᱮ, ᱟᱫᱚᱞᱮ ᱦᱩᱫᱤᱥ ᱮᱫᱟ ᱥᱮ ᱯᱟᱥᱮᱡ ᱦᱟᱸᱜ ᱠᱚ ᱟᱹᱜᱩ ᱡᱩᱴᱤᱡ, ᱚᱱᱟᱛᱮ ᱫᱟᱠᱟ ᱞᱮ ᱡᱚᱢ ᱞᱟᱦᱟᱭ ᱠᱟᱱᱟ᱾ जिसको थोड़ा फुर्सत है ना। ᱦᱮᱸ᱾ ᱟᱨ ᱢᱚᱛᱞᱚᱵ ᱛᱮᱦᱮᱧ ᱫᱚ ᱢᱮᱞᱟ ᱤᱭᱟᱹ, ᱚᱱᱟ ᱫᱩᱨᱜᱟ ᱯᱩᱡᱟ ᱤᱭᱟᱹ ᱠᱷᱟᱹᱛᱤᱨ ᱠᱚ ᱵᱚᱱᱫ ᱟᱠᱟᱫᱼᱟ ᱞᱟᱹᱭᱮᱫ ᱠᱟᱱᱟ ᱠᱚ᱾ ᱟᱨ ᱟᱞᱮ ᱢᱟ ᱛᱮᱦᱮᱧ ᱜᱮᱞᱮ ᱦᱮᱡ ᱟᱠᱟᱱᱟ, ᱯᱩᱱ ᱫᱤᱱ ᱱᱩᱭ ᱜᱮ ᱩᱱᱟᱹᱜ ᱥᱟᱺᱜᱤᱧ ᱨᱮ᱾ चलो कोई बात नहीं, अब सैटरडे संडे भी ऐसे ही रहेगा। ᱟᱫᱚ ᱚᱱᱟ ᱤᱭᱟᱹᱛᱮ ᱱᱤᱛᱚᱜ ᱫᱚ ᱫᱟᱠᱟ ᱞᱮ ᱡᱚᱢ ᱞᱟᱦᱟᱭᱟ, ᱯᱷᱤᱨ ᱟᱵᱟᱨ ᱵᱟᱡᱟᱨ ᱥᱮᱫ ᱞᱮ ᱪᱟᱞᱟᱜᱼᱟ᱾ ᱪᱮᱫ ᱪᱚ ᱫᱚᱠᱟᱱᱮ ᱞᱟᱹᱭ ᱫᱤᱧ ᱩᱱᱤ, ᱟᱨ ᱛᱚ ᱫᱟᱠᱟ ᱱᱚᱜᱼᱚᱭ ᱦᱮᱡ ᱮᱱ ᱛᱟᱞᱮᱭᱟ᱾ ᱟᱨ ᱞᱮ ᱡᱚᱢᱟ, ᱟᱨ ᱠᱟᱦᱟᱱ ᱫᱤᱫᱤ ᱫᱚ ᱩᱱᱤᱭᱟᱜ ᱫᱚ ᱥᱩᱲᱟᱹ ᱠᱟᱱ ᱛᱟᱭᱟ, ᱩᱱᱤ ᱫᱚ ᱵᱟᱨᱦᱮ ᱨᱮᱭᱟᱜ ᱡᱤᱱᱤᱥ ᱵᱟᱭ ᱡᱚᱢᱟ, ᱟᱫᱚ ᱚᱱᱟᱛᱮ ᱩᱱᱤ ᱫᱚ ᱠᱷᱤᱪᱲᱤ ᱟᱹᱜᱩ ᱠᱟᱫᱟ᱾ ᱪᱚᱞᱚ ᱞᱮ ᱡᱚᱢ ᱞᱟᱹᱜᱤᱫ, ᱯᱟᱯᱲ ᱠᱮ ᱥᱟᱛᱷ ᱦᱩᱭ ᱠᱟᱱᱟ᱾ ᱜᱚᱨᱚᱢ ᱠᱷᱟᱹᱞᱤ᱾ ᱡᱚᱢ ᱠᱟᱛᱮ ᱞᱮ ᱦᱮᱡ ᱮᱱᱟ ᱱᱤᱛᱚᱜ ᱫᱚ᱾ ᱤᱧᱟᱹᱜ ᱯᱷᱳᱱ ᱜᱮ ᱵᱟᱡᱟᱜ ᱠᱟᱱᱟ᱾ ᱟᱨ ᱛᱷᱚᱲᱟ ᱵᱚᱦᱩᱛ ᱥᱚᱯᱤᱝ ᱦᱩᱭᱩᱜᱼᱟ ᱱᱤᱛᱚᱜ ᱫᱚ᱾ ᱱᱩᱠᱩ ᱠᱚ ᱟᱹᱜᱩᱭᱮᱫ ᱠᱟᱱᱟ ᱱᱤᱛᱚᱜ ᱛᱷᱚᱲᱟ ᱛᱷᱚᱲᱟ ᱛᱮ᱾ ᱚ, ᱱᱚᱜᱼᱚ ᱱᱚᱣᱟ ᱢᱟᱞᱟ ᱠᱚ ᱱᱤᱛᱚᱜ ᱫᱚ ᱵᱟᱵᱞᱤ ᱦᱚᱸᱭ ᱦᱟᱛᱟᱣᱮᱫ ᱠᱟᱱ ᱛᱟᱞᱮᱭᱟ᱾ ᱯᱩᱨᱟᱹ ᱵᱟᱪᱷᱟᱣ ᱛᱷᱟᱠᱟᱣ ᱠᱟᱱᱟ ᱱᱩᱭ᱾ ᱦᱳᱭ, ᱱᱤᱛᱚᱜ ᱫᱚ ᱥᱟᱹᱨᱤ ᱦᱟᱯᱟ, ᱟᱵᱮᱱ ᱫᱚ ᱵᱟᱹᱧ ᱵᱷᱤᱰᱤᱭᱳᱭᱮᱫ ᱵᱮᱱᱟ ᱠᱚ᱾ ᱯᱚᱡᱤᱥᱚᱱ ᱠᱤᱱ ᱵᱮᱱᱟᱣ ᱮᱫᱟ, ᱥᱟᱹᱨᱤ ᱱᱤᱭᱟᱹ ᱴᱨᱟᱭᱮᱫ ᱛᱟᱞᱮᱭᱟ ᱱᱩᱭ᱾ ᱫᱚᱠᱟᱱ ᱨᱮᱞᱮ ᱦᱮᱡ ᱠᱟᱱᱟ ᱱᱤᱛᱚᱜ ᱫᱚ ᱦᱟᱹᱴᱤᱭᱟᱹ ᱠᱷᱚᱡ, ᱦᱟᱹᱴᱤᱭᱟᱹ ᱨᱮᱫᱚ ᱵᱟᱝ ᱛᱟᱦᱮᱸ ᱠᱟᱱᱟ ᱥᱟᱹᱨᱤ᱾ तब यही वाला ले लो। ᱢᱚᱡᱽ ᱜᱮ ᱧᱮᱞᱚᱜ ᱠᱟᱱᱟ᱾ ᱦᱮᱸ᱾ ᱟᱨ ᱱᱚᱛᱮ ᱨᱮ ᱢᱟᱱᱚᱥ ᱟᱨ ᱵᱩᱛᱤ ᱦᱚᱯᱚᱱ ᱵᱟᱝ ᱠᱤᱱ ᱫᱩᱲᱩᱵ ᱞᱟᱸᱜᱟ? ᱞᱟᱸᱜᱟᱭᱮᱱᱟ ᱵᱮᱱ? ᱵᱟᱹᱞᱤᱧ ᱞᱟᱸᱜᱟᱣ ᱠᱟᱱᱟ, ᱟᱹᱞᱤᱧ ᱞᱤᱧ ᱧᱮᱞ ᱮᱫᱟ᱾ ᱟᱨ ᱠᱤᱱ ᱞᱟᱸᱜᱟᱣ ᱠᱟᱱᱟ᱾ ᱟᱹᱞᱤᱧ ᱞᱤᱧ ᱧᱮᱞ ᱮᱫᱟ ᱥᱟᱹᱨᱤ ᱥᱟᱭᱟ᱾ ᱢᱟ ᱟᱵᱮᱱ ᱦᱚᱸ ᱪᱟᱵᱮᱱ᱾ ᱟᱨ ᱱᱚᱜᱼᱚᱭ ᱯᱩᱨᱟᱹ ᱦᱚᱨᱚᱜ ᱦᱚᱨᱚᱜ ᱛᱮᱞᱮ ᱦᱟᱛᱟᱣ ᱮᱫᱟ ᱛᱤᱦᱤᱧ ᱫᱚ᱾ अच्छी लग रही है उसमें। वाइट है, उसमें वाइट है, वही हमको वो लग रहा है, और कुछ नहीं। ज़्यादा वाइट है। ओ, उल्टा पहन के, घूंघट डाल के। ᱛᱚ ᱦᱟᱱᱛᱮ ᱨᱮ ᱥᱟᱹᱲᱤ ᱠᱚ ᱦᱟᱛᱟᱣ ᱵᱟᱲᱟ ᱠᱟᱛᱮ ᱱᱤᱛᱚᱜ ᱫᱚ ᱟᱨᱦᱚᱸ ᱱᱚᱰᱮ ᱞᱮ ᱦᱮᱡ ᱟᱠᱟᱱᱟ ᱟᱢᱟᱨ ᱠᱩᱴᱤᱨ ᱛᱮ᱾ ᱟᱨ ᱱᱩᱭ ᱠᱩᱲᱤ ᱵᱟᱭ ᱦᱟᱛᱟᱣ ᱟᱠᱟᱫ ᱛᱟᱞᱮᱭᱟ ᱪᱮᱫ ᱦᱚᱸ, ᱛᱚ ᱱᱩᱭ ᱠᱩᱲᱤ ᱞᱟᱹᱜᱤᱫ ᱱᱚᱰᱮ ᱞᱮ ᱵᱚᱞᱚᱜ ᱠᱟᱱᱟ᱾ ᱱᱚᱛᱮ ᱨᱮᱫᱚ ᱨᱚᱵᱤᱱᱫᱨᱚᱱᱟᱛᱷ ᱴᱮᱜᱚᱨᱟᱜ ᱥᱴᱮᱪᱩ ᱠᱚ ᱵᱮᱱᱟᱣ ᱟᱠᱟᱫᱼᱟ ᱚᱸᱰᱮ᱾ ᱦᱟᱱᱮ ᱦᱟᱱᱛᱮ ᱨᱮ ᱦᱟᱹᱱᱤ ᱱᱟᱹᱭ ᱜᱤᱫᱽᱨᱟᱹ ᱟᱹᱰᱤ ᱵᱟᱜᱟᱭ ᱥᱮᱨᱮᱧ ᱡᱚᱱᱟᱜ ᱠᱟᱱᱟ ᱮᱜᱳ᱾ ᱟᱨ ᱱᱚᱸᱰᱮ ᱫᱚ ᱡᱚᱛᱚ ᱞᱮ ᱦᱟᱛᱟᱣ ᱠᱮᱫᱟ, ᱵᱟᱵᱞᱤ ᱫᱮᱠᱷᱟ ᱫᱚ ᱠᱟᱱᱟᱞᱮ᱾ ᱟᱨ ᱱᱩᱭ ᱫᱤᱫᱤ ᱠᱩᱲᱤ ᱦᱚᱸᱭ ᱦᱟᱛᱟᱣ ᱠᱮᱫ ᱛᱟᱞᱮᱭᱟ ᱠᱟᱹᱴᱤᱡ᱾ ᱟᱪᱪᱷᱟ, ᱥᱚᱢᱚᱭ ᱜᱮ ᱵᱟᱝ ᱯᱟᱛᱟ ᱪᱟᱞᱟᱜᱼᱟ, ᱢᱤᱫ ᱜᱷᱟᱹᱲᱤᱡ ᱛᱮ ᱟᱹᱭᱩᱵᱚᱜ ᱠᱟᱱᱟ᱾ ᱟᱨ ᱱᱤᱛᱚᱜ ᱫᱚᱞᱮ ᱨᱩᱣᱟᱹᱲᱚᱜᱼᱟ ᱟᱨᱦᱚᱸ᱾ ᱪᱚᱞᱚ ᱵᱚ ᱯᱷᱟᱴᱟᱯᱷᱟᱴ, ᱚᱠᱟ ᱥᱮᱫ ᱜᱟᱹᱰᱤ ᱛᱟᱵᱚ ᱠᱟᱱᱟᱭ᱾ ᱚ, ᱱᱤᱛᱚᱜ ᱫᱚᱞᱮ ᱥᱮᱴᱮᱨ ᱮᱱᱟ ᱫᱩᱢᱠᱟ᱾ ᱟᱨ ᱱᱚᱛᱮ ᱨᱮ ᱵᱟᱡᱟᱨ ᱨᱮ ᱟᱨᱦᱚᱸ ᱠᱟᱹᱢᱤ ᱢᱮᱱᱟᱜᱼᱟ, ᱛᱚ ᱚᱱᱟ ᱤᱭᱟᱹᱛᱮ ᱟᱨᱦᱚᱸ ᱱᱚᱜᱼᱚᱭ ᱵᱟᱡᱟᱨ ᱥᱮᱫ ᱞᱮ ᱦᱮᱡ ᱟᱠᱟᱱᱟ᱾ ᱟᱜᱮ ᱪᱚᱞᱛᱮ ᱨᱟᱦᱚ᱾ ᱱᱤᱛᱚᱜ ᱫᱚ ᱥᱮᱴᱮᱨ ᱦᱩᱭᱱᱟ ᱯᱷᱟᱭᱱᱟᱞᱤ ᱚᱲᱟᱜ ᱛᱮ᱾ ᱟᱨ ᱟᱨᱟᱢᱚᱜ ᱦᱩᱭᱩᱜᱼᱟ, ᱯᱩᱨᱟᱹ 12 ᱜᱷᱚᱱᱴᱟ ᱵᱚ ᱫᱟᱬᱟ ᱠᱮᱫᱟ᱾ हाँ, 12 घंटा हो गया। ᱫᱟᱬᱟ ᱵᱟᱲᱟ, ᱫᱟᱬᱟ ᱵᱟᱲᱟ ᱛᱮᱜᱮ ᱦᱩᱭᱱᱟ᱾ ᱦᱳᱭ, ᱱᱤᱛᱚᱜ ᱫᱚ ᱡᱚᱢ ᱵᱟᱲᱟ ᱦᱩᱭᱩᱜᱼᱟ, ᱟᱵᱟᱨ ᱡᱤᱨᱟᱹᱣ ᱠᱚᱜ ᱦᱩᱭᱩᱜᱼᱟ᱾ ᱟᱨ ᱵᱞᱚᱜ ᱫᱚ ᱛᱚ ᱱᱚᱸᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴᱥ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱠᱷᱟᱡ ᱫᱚ ᱪᱮᱱᱮᱞ ᱥᱟᱵᱥᱠᱨᱟᱭᱤᱵ ᱛᱟᱵᱚᱱ ᱯᱮ᱾